ᱡᱚᱦᱟᱨ ᱜᱮ ᱜᱟᱛᱮ ᱠᱚ, ᱟᱨᱦᱚᱸ ᱢᱤᱫ ᱫᱚᱢ ᱡᱚᱭᱚᱱᱛᱚ ᱢᱟᱨᱟᱱᱰᱤ ᱥᱴᱩᱰᱤᱭᱳ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱢ ᱫᱚᱢ ᱵᱮᱱᱟᱣ ᱛᱚᱵᱮ ᱠᱟᱛᱮ ᱜᱮᱢ ᱛᱮᱦᱮᱧ ᱫᱚᱵᱚᱱ ᱧᱮᱞᱟ ᱵᱤᱫᱩ ᱪᱟᱸᱫᱟᱱ ᱵᱚᱸᱜᱟ ᱵᱩᱨᱩ ᱨᱮᱱᱟᱜ ᱯᱟᱨᱴ 2 ᱵᱷᱤᱰᱤᱭᱳ᱾ ᱞᱟᱦᱟ ᱫᱚᱢ ᱡᱟᱦᱟᱸᱧ ᱟᱲᱟᱜ ᱞᱮᱫᱟ, ᱚᱱᱟ ᱫᱚ ᱦᱩᱭᱱᱟ ᱯᱟᱨᱴ 1 ᱵᱷᱤᱰᱤᱭᱳ, ᱴᱷᱤᱠ ᱜᱮᱭᱟ, ᱚᱱᱟ ᱯᱮ ᱧᱮᱞ ᱠᱮᱫᱟ᱾ ᱟᱨ ᱵᱟᱹᱧ ᱢᱮᱱ ᱫᱟᱲᱮᱭᱟᱜ ᱠᱟᱱᱟ ᱚᱱᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ᱾ ᱛᱚ ᱚᱱᱠᱟ ᱜᱮ ᱱᱚᱣᱟ ᱦᱚᱸ ᱵᱤᱫᱩ ᱪᱟᱸᱫᱟᱱ ᱵᱚᱸᱜᱟ ᱵᱩᱨᱩ ᱨᱮᱱᱟᱜ ᱯᱟᱨᱴ 2 ᱵᱷᱤᱰᱤᱭᱳ ᱠᱟᱱᱟ, ᱴᱷᱤᱠ ᱜᱮᱭᱟ᱾ ᱛᱚ ᱯᱟᱨᱴ 2 ᱵᱷᱤᱰᱤᱭᱳ ᱨᱮᱫᱚ ᱧᱮᱞ ᱛᱟᱵᱚᱱ ᱯᱮ, ᱡᱟᱦᱟᱸ ᱯᱟᱨᱴ 1 ᱵᱷᱤᱰᱤᱭᱳᱧ ᱵᱮᱱᱟᱣ ᱞᱮᱫᱟ, ᱚᱱᱟ ᱞᱟᱦᱟᱨᱮ ᱡᱟᱦᱟᱸ ᱛᱤᱱᱟᱹᱜ ᱜᱤᱧ ᱵᱮᱱᱟᱣ ᱞᱮᱫᱟ, ᱱᱚᱰᱮ ᱦᱟᱹᱵᱤᱡ ᱵᱮᱱᱟᱣ ᱞᱮᱫᱟ᱾ ᱩᱥᱠᱮ ᱵᱟᱫ ᱱᱚᱜᱼᱚᱭ ᱱᱚᱰᱮ ᱠᱷᱚᱡ ᱜᱮ ᱮᱦᱚᱵᱚᱜ ᱠᱟᱱᱟ, ᱱᱚᱣᱟ ᱫᱚ ᱦᱩᱭᱱᱟ ᱯᱟᱨᱴ 2 ᱵᱷᱤᱰᱤᱭᱳ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱫᱷᱩᱯᱠᱟᱹᱴᱷᱤ ᱱᱚᱝᱠᱟ ᱜᱩᱨᱤᱡ ᱠᱟᱛᱮ ᱡᱮᱨᱮᱫ ᱦᱩᱭᱩᱜᱼᱟ᱾ ᱟᱨ ᱡᱮᱨᱮᱫ ᱠᱟᱛᱮ ᱡᱟᱦᱟᱸ ᱜᱩᱨᱤᱡ ᱰᱩᱸᱵᱩᱜ ᱫᱚᱦᱚ ᱠᱟᱱᱟ ᱞᱮᱸᱜᱟ ᱱᱟᱠᱷᱟ ᱡᱚᱡᱚᱢ ᱱᱟᱠᱷᱟ, ᱚᱱᱟ ᱨᱮ ᱦᱟᱸᱜ ᱵᱤᱫ ᱦᱩᱭᱩᱜᱼᱟ ᱱᱚᱝᱠᱟ᱾ ᱱᱚᱜᱼᱚᱭ ᱯᱮ ᱧᱮᱞ ᱫᱟᱲᱮ ᱜᱮᱭᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱴᱷᱤᱠ ᱜᱮᱭᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱡᱟᱦᱟᱸᱭ ᱠᱚ ᱤᱧᱟᱹᱜ ᱪᱮᱱᱮᱞ ᱯᱮ ᱱᱟᱣᱟ ᱜᱮᱭᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱜᱼᱚ ᱱᱚᱝᱠᱟ ᱡᱮᱨᱮᱫ ᱦᱩᱭᱩᱜᱼᱟ᱾ ᱩᱥᱠᱮ ᱵᱟᱫ ᱧᱮᱞ ᱯᱮ ᱪᱮᱫ ᱪᱤᱠᱟᱹᱭᱮᱫᱟᱭ ᱦᱟᱸᱜ᱾ ᱡᱮᱨᱮᱫ ᱠᱟᱛᱮ ᱫᱷᱩᱯᱠᱟᱹᱴᱷᱤ ᱪᱮᱫ ᱞᱮᱠᱟ ᱥᱟᱵ ᱦᱩᱭᱩᱜᱼᱟ ᱧᱮᱞ ᱯᱮ᱾ ᱫᱷᱩᱯᱠᱟᱹᱴᱷᱤ ᱱᱚᱜᱼᱚ ᱱᱚᱝᱠᱟ ᱦᱟᱸᱜ ᱨᱮᱵᱮᱫ ᱦᱩᱭᱩᱜᱼᱟ ᱢᱤᱫ ᱱᱟᱠᱷᱟ ᱨᱮ, ᱟᱨ ᱥᱟᱥᱟᱵ ᱦᱩᱭᱩᱜᱼᱟ ᱱᱚᱝᱠᱟ᱾ ᱱᱚᱝᱠᱟ ᱥᱟᱵ ᱦᱩᱭᱩᱜᱼᱟ᱾ ᱥᱟᱵ ᱠᱟᱛᱮ ᱞᱚᱴᱟ ᱦᱚᱸ ᱱᱚᱝᱠᱟ ᱨᱟᱠᱟᱵ ᱦᱩᱭᱩᱜᱼᱟ, ᱴᱷᱤᱠ ᱜᱮᱭᱟ᱾ ᱧᱮᱞ ᱛᱮᱜᱮ ᱛᱟᱦᱮᱱ ᱯᱮ᱾ ᱟᱨ ᱱᱚᱜᱼᱚᱭ ᱱᱤᱛᱚᱝ ᱦᱟᱸᱜ ᱵᱟᱠᱷᱮᱲ ᱦᱩᱭᱩᱜᱼᱟ᱾ Mic, mic. ᱡᱚᱦᱟᱨ ᱜᱚᱸᱥᱟᱭ, ᱡᱚᱦᱟᱨ᱾ ᱱᱚᱰᱮ ᱥᱟᱹᱜᱩᱱ ᱞᱚᱴᱟ ᱫᱟᱜ ᱞᱮ ᱥᱮᱴᱮᱨ ᱫᱚᱦᱚᱭᱟ᱾ ᱜᱩᱨᱩ ᱠᱩᱱᱟᱹᱢᱤ ᱪᱟᱸᱫᱟ ᱵᱚᱸᱜᱟ ᱵᱩᱨᱩ ᱡᱚᱲᱟ ᱠᱟᱛᱮ ᱥᱟᱨᱠᱟ ᱥᱟᱹᱜᱩᱱ ᱫᱟᱜ ᱵᱚᱱ ᱮᱢᱟ᱾ ᱜᱚᱴ ᱠᱟᱛᱮ᱾ ᱱᱚᱜᱼᱚᱭ ᱯᱮ ᱧᱮᱞ ᱠᱮᱫᱟ, ᱱᱚᱜᱼᱚ ᱱᱚᱝᱠᱟ ᱵᱟᱠᱷᱮᱲ ᱦᱩᱭᱱᱟ᱾ ᱩᱥᱠᱮ ᱵᱟᱫ ᱱᱚᱰᱮ ᱦᱟᱸᱜ ᱫᱚᱦᱚ ᱦᱩᱭᱩᱜ ᱠᱟᱱᱟ, ᱱᱚᱝᱠᱟ ᱫᱟᱜ ᱫᱚᱦᱚ ᱦᱩᱭᱱᱟ᱾ ᱩᱥᱠᱮ ᱵᱟᱫ ᱱᱚᱜᱼᱚᱭ ᱵᱚᱱ ᱧᱮᱞᱟ ᱦᱟᱸᱜ, ᱚᱱᱟ ᱫᱷᱩᱯᱠᱟᱹᱴᱷᱤ ᱵᱟᱨ ᱱᱟᱠᱷᱟ ᱨᱮ ᱱᱚᱜᱼᱚ ᱱᱚᱝᱠᱟ ᱫᱚᱦᱚ ᱦᱩᱭᱩᱜᱼᱟ᱾ ᱱᱚᱝᱠᱟ ᱵᱤᱫ ᱦᱩᱭᱱᱟ᱾ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱵᱷᱤᱰᱤᱭᱳ ᱵᱟᱹᱜᱤ ᱠᱟᱛᱮ ᱟᱞᱚᱯᱮ ᱪᱟᱞᱟᱜ ᱛᱟᱵᱚᱱᱟ ᱟᱨ ᱦᱟᱸᱰᱮ ᱱᱟᱰᱮ ᱥᱠᱤᱯ ᱠᱟᱛᱮ ᱦᱚᱸ ᱟᱞᱚᱯᱮ ᱧᱮᱞ ᱛᱟᱵᱚᱱᱟ, ᱟᱨ ᱵᱟᱠᱷᱟᱡ ᱛᱟᱞᱟᱨᱮ ᱪᱮᱫ ᱞᱮᱠᱟ ᱵᱚᱸᱜᱟ ᱵᱩᱨᱩ ᱦᱩᱭᱩᱜ ᱠᱟᱱᱟ ᱚᱱᱟ ᱦᱚᱸ ᱵᱟᱯᱮ ᱵᱩᱡᱽ ᱴᱷᱤᱠ ᱫᱟᱲᱮᱭᱟᱜᱼᱟ, ᱴᱷᱤᱠ ᱜᱮᱭᱟ? ᱢᱚᱡᱽ ᱛᱮ ᱧᱮᱞ ᱛᱟᱵᱚᱱ ᱯᱮ, ᱥᱴᱮᱯ ᱵᱟᱭ ᱥᱴᱮᱯ ᱱᱚᱣᱟ ᱵᱷᱤᱰᱤᱭᱳ ᱵᱮᱱᱟᱜ ᱛᱟᱵᱚᱱᱟ, ᱴᱷᱤᱠ ᱜᱮᱭᱟ? ᱛᱚ ᱱᱚᱜᱼᱚᱭ ᱦᱟᱴᱟᱜ ᱨᱮ ᱱᱚᱝᱠᱟ ᱥᱟᱡᱟᱣ ᱦᱩᱭᱩᱜ ᱠᱟᱱᱟ᱾ ᱱᱚᱣᱟ ᱫᱚ ᱦᱩᱭᱱᱟ ᱡᱟᱦᱟᱸ ᱪᱟᱣᱞᱤ ᱦᱚᱞᱚᱝ ᱦᱩᱭ ᱠᱟᱱᱟ, ᱚᱱᱟ ᱠᱚᱴᱤ ᱯᱷᱩᱲᱩᱜ ᱨᱮ ᱢᱮᱱᱟᱜᱼᱟ᱾ ᱢᱤᱛᱷᱤ ᱦᱩᱭ ᱠᱟᱱᱟ, ᱨᱚᱦᱚᱲ ᱢᱤᱛᱷᱤ, ᱟᱨ ᱥᱩᱱᱩᱢ ᱫᱩᱞ ᱠᱟᱛᱮ ᱦᱚᱸ ᱢᱤᱛᱷᱤ ᱵᱮᱱᱟᱣ ᱦᱩᱭ ᱠᱟᱱᱟ, ᱚᱱᱟ ᱦᱚᱸ ᱯᱷᱩᱲᱩᱜ ᱨᱮ ᱢᱮᱱᱟᱜᱼᱟ᱾ ᱴᱷᱤᱠ ᱜᱮᱭᱟ, ᱥᱤᱸᱡᱟᱹ ᱥᱟᱠᱟᱢ ᱢᱮᱱᱟᱜᱼᱟ, ᱫᱷᱩᱵᱤ ᱜᱷᱟᱥ ᱢᱮᱱᱟᱜᱼᱟ, ᱦᱩᱲᱩ ᱢᱮᱱᱟᱜᱼᱟ, ᱴᱷᱤᱠ ᱜᱮᱭᱟ, ᱟᱨ ᱢᱤᱫᱴᱮᱡ ᱥᱤᱸᱫᱩᱨ ᱢᱮᱱᱟᱜᱼᱟ, ᱟᱨ ᱥᱤᱸᱫᱩᱨ ᱨᱮ ᱤᱛᱤᱧ ᱥᱩᱱᱩᱢ ᱫᱩᱞ ᱟᱠᱟᱱᱟ᱾ ᱚᱱᱟ ᱠᱚ ᱱᱚᱣᱟ ᱦᱟᱴᱟᱜ ᱨᱮ ᱥᱟᱡᱟᱣ ᱦᱩᱭ ᱟᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱜᱼᱟ, ᱱᱤᱛᱚᱝ ᱦᱟᱸᱜ ᱱᱟᱭᱠᱮ ᱦᱟᱲᱟᱢ ᱠᱷᱚᱸᱰᱮ ᱵᱮᱱᱟᱣ ᱛᱟᱵᱚᱱᱟ᱾ ᱟᱨ ᱠᱷᱚᱸᱰ ᱵᱮᱱᱟᱣ ᱥᱚᱢᱚᱭ ᱯᱮ ᱧᱮᱞᱟ ᱚᱠᱟ ᱱᱟᱠᱷᱟ ᱠᱷᱚᱱ ᱠᱷᱚᱸᱰᱮ ᱵᱮᱱᱟᱣᱟ᱾ ᱱᱚᱣᱟ ᱫᱚ ᱡᱚᱡᱚᱢ ᱱᱟᱠᱷᱟ ᱠᱷᱚᱱ ᱜᱮ ᱦᱟᱸᱜ ᱟᱹᱪᱩᱨᱟ ᱞᱮᱸᱜᱟ ᱱᱟᱠᱷᱟ᱾ ᱥᱟᱵ ᱦᱩᱭᱩᱜᱼᱟ, ᱧᱮᱞ ᱢᱮ ᱪᱮᱫ ᱞᱮᱠᱟ, ᱢᱟᱱᱮ ᱫᱚᱦᱚᱭᱟᱵᱚᱱ ᱱᱚᱝᱠᱟ, ᱟᱨ ᱚᱱᱠᱟ ᱦᱚᱞᱚᱝ ᱵᱚᱱ ᱦᱟᱛᱟᱣᱟ ᱟᱨ ᱱᱚᱝᱠᱟ ᱵᱚᱱ ᱪᱩᱨᱩᱡ ᱤᱫᱤᱭᱟ ᱡᱚᱡᱚᱢ ᱠᱷᱚᱱ ᱞᱮᱸᱜᱟ ᱱᱟᱠᱷᱟ᱾ ᱜᱳᱞ ᱜᱮ ᱢᱚᱡᱽ ᱜᱮ ᱪᱮᱦᱨᱟ ᱜᱮᱵᱚᱱ ᱵᱮᱱᱟᱣᱟ, ᱮᱠᱫᱚᱢ ᱪᱮᱦᱨᱟ ᱢᱟᱪᱷᱟ ᱜᱩᱞᱩᱝ ᱵᱚᱱ ᱵᱮᱱᱟᱣᱟ᱾ ᱱᱚᱝᱠᱟ ᱵᱮᱱᱟᱣ ᱦᱩᱭᱩᱜᱼᱟ᱾ ᱯᱮ ᱧᱮᱞ ᱠᱮᱭᱟ᱾ ᱟᱨ ᱱᱚᱣᱟ ᱡᱟᱦᱟᱸ ᱵᱮᱱᱟᱣ ᱦᱩᱭᱱᱟ, ᱱᱚᱣᱟ ᱫᱚ ᱵᱤᱫᱩ ᱧᱩᱛᱩᱢ ᱛᱮ ᱵᱮᱱᱟᱣ ᱦᱩᱭᱱᱟ, ᱴᱷᱤᱠ ᱜᱮᱭᱟ᱾ ᱟᱨ ᱢᱤᱫᱴᱮᱡ ᱦᱟᱱᱟ ᱱᱟᱠᱷᱟ ᱨᱮ ᱠᱷᱚᱸᱰ ᱢᱮᱱᱟᱜᱼᱟ, ᱚᱱᱟ ᱫᱚ ᱪᱟᱸᱫᱟᱱ ᱧᱩᱛᱩᱢ ᱛᱮ ᱢᱮᱱᱟᱜᱼᱟ᱾ ᱯᱮ ᱧᱮᱞ ᱠᱮᱭᱟ᱾ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱯᱮ᱾ ᱤᱱᱟᱹ ᱠᱷᱟᱱ ᱜᱮ᱾ ᱵᱟᱨᱭᱟ ᱜᱮ᱾ ᱦᱟᱯᱮ᱾ ᱚᱱᱠᱟ ᱦᱚᱞᱚᱝ ᱪᱚᱴ ᱨᱮ ᱢᱤᱛᱷᱤ ᱜᱩᱸᱰᱟᱹ ᱚᱱᱠᱟ ᱜᱮ ᱪᱩᱨᱩᱡ ᱟᱹᱪᱩᱨ ᱦᱩᱭᱩᱜᱼᱟ ᱢᱚᱡᱽ ᱛᱮ, ᱡᱚᱡᱚᱢ ᱠᱷᱚᱱ ᱞᱮᱸᱜᱟ ᱱᱟᱠᱷᱟ ᱚᱱᱟᱨᱮ᱾ ᱟᱨ ᱯᱷᱤᱨ ᱟᱨᱚ ᱡᱩᱫᱟᱹᱱᱟᱜ ᱡᱟᱦᱟᱸ ᱪᱟᱸᱫᱟ ᱨᱮᱱᱟᱜ ᱢᱮᱱᱟᱜᱼᱟ, ᱡᱟᱦᱟᱸ ᱴᱷᱮᱡ ᱠᱷᱟᱸᱰ ᱵᱮᱱᱟᱣ ᱟᱠᱟᱱ ᱛᱟᱦᱮᱸᱫ, ᱚᱱᱟ ᱨᱮᱦᱚᱸ ᱚᱱᱠᱟ ᱜᱮ ᱢᱤᱛᱷᱤ ᱜᱩᱸᱰᱟᱹ ᱚᱱᱠᱟ ᱪᱩᱨᱩᱡ ᱟᱹᱪᱩᱨ ᱦᱩᱭᱩᱜᱼᱟ, ᱴᱷᱤᱠ ᱜᱮᱭᱟ᱾ ᱩᱥᱠᱮ ᱵᱟᱫ ᱥᱩᱱᱩᱢ ᱥᱤᱸᱫᱩᱨ ᱚᱱᱠᱟ ᱴᱤᱰᱟᱹᱜ ᱦᱩᱭᱩᱜᱼᱟ ᱥᱟᱨᱡᱚᱢ ᱫᱟᱨᱮ ᱞᱟᱦᱟ ᱡᱟᱦᱟᱸ ᱵᱤᱫ ᱟᱠᱟᱱᱟ, ᱚᱱᱟᱨᱮ ᱯᱮ ᱴᱤᱰᱟᱹᱜ ᱥᱤᱸᱫᱩᱨ ᱥᱩᱱᱩᱢ ᱴᱤᱰᱟᱹᱜ ᱦᱩᱭᱱᱟ᱾ ᱯᱮ ᱫᱷᱚᱢ ᱠᱟᱛᱮ ᱯᱮ ᱧᱮᱞ ᱠᱮᱭᱟ, ᱯᱮ ᱫᱷᱚᱢ ᱴᱤᱰᱟᱹᱜ ᱦᱩᱭᱱᱟ᱾ ᱛᱟᱨᱯᱚᱨᱮ ᱧᱮᱞ ᱠᱮᱭᱟ ᱯᱮ ᱱᱚᱰᱮ ᱞᱚᱴᱟ ᱫᱟᱜ ᱨᱮ, ᱞᱚᱴᱟ ᱫᱟᱜ ᱨᱮ᱾ ᱞᱚᱴᱟ ᱫᱟᱜ ᱨᱮ ᱦᱟᱸᱜ᱾ ᱦᱮᱸ᱾ ᱫᱟᱜ ᱨᱮ ᱵᱷᱤᱲᱟᱹᱣ ᱢᱮ᱾ ᱵᱟᱥ, ᱵᱟᱥ, ᱦᱩᱭᱱᱟ᱾ ᱫᱷᱚᱨᱢᱚ ᱫᱟᱜ ᱨᱮ᱾ ᱞᱚᱴᱟ ᱨᱮ ᱢᱤᱫ ᱫᱷᱚᱢ᱾ ᱯᱮ ᱴᱤᱰᱟᱹᱜ᱾ ᱛᱟᱨᱯᱚᱨᱮ ᱛᱟᱞᱟ ᱞᱚᱴᱟ ᱨᱮ ᱯᱮ ᱴᱤᱰᱟᱹᱜ᱾ ᱟᱨ ᱚᱛ ᱨᱮ ᱢᱤᱫ ᱫᱷᱚᱢ᱾ ᱞᱟᱛᱟᱨ ᱨᱮ ᱯᱮ ᱴᱤᱰᱟᱹᱜ᱾ ᱟᱨ ᱛᱤᱱ ᱫᱷᱟᱣ ᱤᱭᱟᱹᱭᱟ, ᱥᱤᱸᱫᱩᱨᱮᱢ ᱴᱤᱰᱟᱹᱜ, ᱩᱱ ᱫᱷᱟᱣ ᱵᱚᱸᱜᱟ ᱫᱚ ᱧᱩᱛᱩᱢᱮᱢ ᱩᱱᱤᱜᱮ ᱚᱸᱰᱮ ᱫᱚ᱾ ᱥᱤᱸᱫᱩᱨ ᱦᱟᱹᱴᱤᱧ, ᱥᱤᱸᱫᱩᱨ ᱦᱟᱹᱴᱤᱧ᱾ ᱥᱤᱸᱫᱩᱨ ᱦᱟᱹᱴᱤᱧ ᱢᱮ᱾ ᱥᱤᱸᱫᱩᱨ ᱦᱟᱹᱴᱤᱧ ᱢᱮ᱾ ᱥᱤᱸᱫᱩᱨ ᱦᱟᱹᱴᱤᱧ ᱢᱮ᱾ ᱛᱟᱞᱟ, ᱛᱟᱞᱟ᱾ ᱥᱤᱸᱫᱩᱨ ᱯᱷᱩᱲᱩᱜ ᱨᱮ ᱫᱚᱦᱚᱭ ᱜᱮ᱾ ᱥᱤᱸᱫᱩᱨ ᱚᱱᱟ ᱤᱭᱟᱹ ᱨᱮ ᱫᱚᱦᱚᱭ ᱢᱮ᱾ ᱛᱤ ᱚᱱᱠᱟ ᱪᱮᱫ ᱞᱮᱠᱟ ᱞᱟᱦᱟᱛᱮ? ᱯᱷᱩᱲᱩᱜ ᱥᱤᱸᱫᱩᱨ ᱢᱮ, ᱯᱷᱩᱲᱩᱜ ᱥᱤᱸᱫᱩᱨ ᱢᱮ᱾ ᱛᱟᱞᱟ ᱨᱮ᱾ ᱦᱳᱭ, ᱛᱟᱞᱟ ᱨᱮ᱾ ᱱᱚᱜᱼᱚᱭ ᱱᱤᱛᱚᱝ ᱫᱚ ᱢᱤᱛᱷᱤ ᱟᱨ ᱡᱟᱦᱟᱸ ᱥᱩᱱᱩᱢ ᱠᱟᱱᱟ, ᱚᱱᱟ ᱯᱮ ᱴᱤᱰᱟᱹᱜ ᱞᱟᱜᱟᱣ ᱦᱩᱭᱩᱜ ᱠᱟᱱᱟ᱾ ᱯᱮ ᱫᱚᱢ ᱠᱟᱛᱮ ᱞᱟᱜᱟᱣ ᱵᱤᱱ᱾ ᱯᱮ ᱫᱚᱢ ᱦᱟᱸᱜ ᱴᱤᱰᱟᱹᱜ ᱦᱩᱭᱩᱜᱼᱟ᱾ ᱱᱚᱣᱟ ᱨᱮᱜᱮ ᱯᱮ ᱫᱚᱢ ᱞᱟᱜᱟᱣ ᱵᱤᱱ᱾ ᱟᱨ ᱵᱟᱨ ᱫᱚᱢ᱾ ᱵᱟᱨ ᱫᱚᱢ ᱦᱩᱭᱱᱟ᱾ ᱟᱨ ᱢᱤᱫ ᱫᱚᱢ ᱦᱟᱸᱜ ᱴᱤᱰᱟᱹᱜ ᱦᱩᱭᱩᱜᱼᱟ᱾ ᱯᱮ ᱫᱚᱢ ᱦᱩᱭᱱᱟ᱾ ᱚᱱᱟ ᱫᱚ ᱢᱤᱛᱷᱤ ᱟᱨ ᱤᱛᱤᱧ ᱥᱩᱱᱩᱢ ᱯᱮ ᱴᱤᱰᱟᱹᱜ ᱞᱟᱜᱟᱣ ᱦᱩᱭᱱᱟ᱾ ᱟᱨ ᱱᱤᱛᱚᱝ ᱫᱚ ᱦᱟᱸᱜ ᱥᱩᱱᱩᱢ ᱥᱤᱸᱫᱩᱨ ᱯᱮ ᱴᱤᱰᱟᱹᱜ ᱞᱟᱜᱟᱣ ᱦᱩᱭᱩᱜᱼᱟ᱾ ᱧᱮᱞ ᱛᱟᱵᱚᱱ ᱯᱮ, ᱱᱚᱜᱼᱚ ᱱᱚᱝᱠᱟ ᱜᱮ ᱵᱚᱸᱜᱟ ᱵᱩᱨᱩ ᱫᱚ ᱦᱩᱭᱩᱜᱼᱟ, ᱴᱷᱤᱠ ᱜᱮᱭᱟ? ᱵᱷᱤᱰᱤᱭᱳ ᱧᱮᱞ ᱛᱮᱜᱮ ᱛᱟᱦᱮᱱ ᱛᱟᱵᱚᱱ ᱯᱮ᱾ ᱞᱟᱦᱟ ᱥᱮᱫ ᱟᱨᱚ ᱤᱱᱴᱟᱨᱮᱥᱴᱤᱝ ᱵᱷᱤᱰᱤᱭᱳ ᱢᱮᱱᱟᱜᱼᱟ, ᱴᱷᱤᱠ ᱜᱮᱭᱟ? ᱱᱚᱣᱟ ᱫᱚ ᱯᱟᱨᱴ 2 ᱵᱮᱱᱟᱜ ᱠᱟᱱᱟ, ᱴᱷᱤᱠ ᱜᱮᱭᱟ? ᱯᱟᱨᱴ 3 ᱵᱮᱱᱟᱜᱼᱟ ᱟᱨ ᱯᱷᱤᱨ ᱯᱟᱨᱴ 4 ᱵᱮᱱᱟᱜᱼᱟ, ᱴᱷᱤᱠ ᱜᱮᱭᱟ? ᱮᱦᱚᱵ ᱠᱷᱚᱱ ᱢᱩᱪᱟᱹᱫ ᱦᱟᱹᱵᱤᱡ ᱥᱟᱱᱟᱢ ᱵᱷᱤᱰᱤᱭᱳ ᱱᱚᱸᱰᱮ ᱜᱮ ᱧᱮᱞ ᱪᱟᱵᱟᱭ ᱯᱮ ᱦᱟᱸᱜ᱾ ᱵᱤᱫᱩ ᱧᱩᱛᱩᱢ ᱛᱮ ᱤᱭᱟᱹᱭ ᱵᱤᱱ, ᱵᱤᱫᱩ ᱧᱩᱛᱩᱢ ᱛᱮ ᱥᱤᱸᱫᱩᱨ ᱵᱤᱫᱩ᱾ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱵᱟᱨ ᱫᱷᱟᱣ᱾ ᱤᱭᱟᱹ ᱫᱚ ᱫᱚᱦᱚᱭ ᱢᱮ, ᱥᱤᱸᱫᱩᱨ ᱫᱚ ᱫᱚᱦᱚᱭ ᱢᱮ᱾ ᱛᱤ ᱯᱷᱤᱨ ᱱᱚᱝᱠᱟ ᱨᱟᱠᱟᱵ ᱢᱮ᱾ ᱛᱤ ᱱᱚᱝᱠᱟ ᱢᱮ᱾ ᱦᱩᱭᱱᱟ᱾ ᱥᱮᱸᱡᱚ ᱨᱮ ᱯᱮ ᱫᱚᱢ, ᱥᱮᱸᱡᱚ ᱨᱮ ᱢᱤᱫ ᱫᱚᱢ᱾ ᱦᱩᱭᱱᱟ᱾ ᱥᱤᱸᱫᱩᱨ ᱢᱮ ᱛᱤ᱾ ᱥᱤᱸᱫᱩᱨ ᱛᱤ ᱠᱚ ᱢᱮ᱾ ᱛᱟᱞᱟ ᱠᱟᱱᱰᱟ ᱨᱮ᱾ ᱤᱭᱟᱹ ᱨᱮ, ᱛᱟᱞᱟ ᱠᱟᱱᱰᱟ ᱨᱮ᱾ ᱠᱟᱹᱴᱤᱡ ᱟᱞᱚᱵᱤᱱ ᱯᱷᱟᱨᱟᱠᱟ, ᱠᱟᱹᱴᱩᱵ ᱵᱤᱱ ᱯᱷᱟᱨᱟᱠᱟ᱾ ᱱᱚᱝᱠᱟ ᱢᱤᱫ ᱴᱷᱮᱱ ᱠᱟᱹᱴᱩᱵ ᱱᱚᱝᱠᱟ᱾ ᱟᱫᱚ ᱜᱟᱛᱮ ᱠᱩᱲᱤ ᱫᱚ ᱜᱚᱲᱚᱣᱟᱭ ᱢᱮ᱾ ᱫᱚ ᱧᱩ ᱵᱩᱞ ᱵᱮᱱ ᱪᱷᱟᱲᱟ ᱫᱚ᱾ ᱢᱤᱴᱷᱤ ᱥᱤᱸᱫᱩᱨ, ᱢᱤᱴᱷᱤ ᱦᱚᱸ ᱢᱮᱛᱟᱜ ᱠᱟᱱᱟ᱾ ᱡᱚᱦᱟᱨ ᱜᱮ᱾ ᱡᱚᱦᱟᱨ ᱜᱚᱸᱥᱟᱭ, ᱱᱚᱜᱼᱚᱭ ᱡᱟᱦᱟᱸ ᱱᱚᱣᱟ ᱛᱟᱞᱮ ᱱᱚᱣᱟ ᱢᱟᱜᱽ ᱵᱚᱸᱜᱟ ᱠᱩᱱᱟᱹᱢᱤ ᱧᱩᱛᱩᱢ ᱛᱮ ᱥᱩᱱᱩᱢ ᱥᱤᱸᱫᱩᱨ ᱠᱚᱞᱮ ᱟᱬᱜᱚᱱ ᱠᱟᱱ ᱛᱟᱞᱮ ᱜᱚᱸᱥᱟᱭ, ᱱᱚᱜᱼᱚᱭ ᱥᱩᱠ ᱛᱮ ᱥᱟᱶᱛᱮ ᱢᱟᱛᱟᱝ ᱠᱟᱱ ᱛᱟᱞᱮ ᱜᱚᱸᱥᱟᱭ᱾ ᱛᱮᱦᱮᱧ ᱥᱩᱨᱟᱠᱤ ᱟᱹᱛᱩ ᱠᱚᱨᱮᱱ ᱥᱟᱣᱩᱱᱰ ᱠᱚᱨ, ᱥᱟᱣᱩᱱᱰ᱾ ᱛᱮᱦᱮᱧ ᱟᱹᱛᱩ ᱥᱚᱨᱟᱠᱤ ᱨᱮᱱ ᱡᱚᱛᱚ ᱠᱚᱲᱟ ᱠᱩᱲᱤ ᱠᱚ ᱦᱚᱛᱮᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱤᱨᱡᱟᱹᱣ ᱟᱠᱟᱫ, ᱚᱱᱟ ᱜᱮᱢ ᱥᱟᱨ ᱠᱟᱜ, ᱥᱟᱹᱜᱩᱱ ᱠᱟᱜ ᱛᱚᱵᱮ ᱜᱚᱸᱥᱟᱭ᱾ ᱚᱞᱚᱜ ᱟᱠᱚ, ᱯᱟᱲᱦᱟᱜ ᱟᱠᱚ, ᱚᱞᱚᱜ ᱟᱠᱚ, ᱯᱟᱲᱦᱟᱜ ᱟᱠᱚ, ᱚᱱᱟ ᱠᱚᱨᱮ ᱛᱟᱞᱟ ᱠᱟᱠᱚ ᱛᱮᱸᱜᱮᱱ ᱟᱞᱚ, ᱵᱟᱹᱲᱤᱡ ᱟᱞᱚ, ᱵᱟᱹᱲᱤᱡᱟᱜ ᱠᱚ ᱥᱟᱦᱟ ᱠᱟᱜ ᱛᱟᱢᱟ ᱛᱚᱵᱮ ᱜᱚᱸᱥᱟᱭ, ᱵᱩᱜᱤᱭᱟᱜ ᱠᱚ ᱛᱟᱞᱟ ᱠᱟᱜ ᱢᱮ᱾ ᱡᱤᱣᱤ ᱨᱮ ᱡᱟᱹᱛᱤ ᱨᱮ ᱱᱟᱣᱟ ᱫᱟᱲᱮ, ᱱᱟᱣᱟ ᱪᱟᱨᱦᱚ, ᱱᱟᱣᱟ ᱫᱟᱲᱮ, ᱱᱟᱣᱟ ᱨᱟᱥ ᱪᱟᱨᱮ ᱠᱚᱜ ᱥᱟᱰᱮ ᱠᱚᱜ ᱢᱟ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱜᱮ ᱥᱮᱠᱮᱡ ᱠᱚᱜ ᱢᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱫᱩᱯᱩᱞᱟᱹᱲ ᱜᱮ ᱪᱚᱦᱚᱞ ᱠᱚᱜ ᱵᱚᱦᱚᱞ ᱠᱚᱜ ᱢᱟ ᱛᱚᱵᱮ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱚᱜ ᱵᱮᱨᱮᱞ ᱠᱚᱜ ᱢᱟ ᱛᱚᱵᱮ ᱜᱚᱸᱥᱟᱭ᱾ ᱡᱚᱦᱟᱨ ᱜᱚᱸᱥᱟᱭ ᱪᱟᱸᱫᱟᱱ, ᱢᱟ ᱛᱚᱵᱮ ᱜᱚᱸᱥᱟᱭ ᱱᱚᱜᱼᱚᱭ ᱥᱤᱸᱫᱩᱨ ᱠᱚᱞᱮ ᱮᱢᱮᱫ ᱪᱟᱞᱮᱫ ᱛᱚᱵᱮ ᱥᱩᱠ ᱥᱩᱠ ᱛᱮ ᱥᱟᱶᱛᱮ ᱟᱛᱟᱝ ᱫᱟᱨᱟᱢ ᱠᱟᱜ ᱢᱮ ᱛᱚᱵᱮ ᱜᱚᱸᱥᱟᱭ᱾ ᱛᱮᱦᱮᱧ ᱱᱚᱜᱼᱚᱭ ᱥᱚᱨᱟᱠᱤ ᱟᱛᱳ ᱜᱨᱟᱢ ᱯᱟᱴ ᱟᱛᱳ ᱨᱮ ᱯᱟᱹᱴᱷᱩᱣᱟᱹ ᱠᱚᱲᱟ ᱠᱩᱲᱤ ᱠᱚ ᱦᱚᱛᱮ ᱛᱮ ᱱᱚᱜᱼᱚᱭ ᱵᱚᱸᱜᱟ ᱵᱩᱨᱩ ᱠᱚ ᱥᱟᱵ ᱥᱟᱯᱲᱟᱣ ᱟᱠᱟᱫ ᱛᱚᱵᱮ ᱜᱚᱸᱥᱟᱭ, ᱱᱚᱣᱟ ᱠᱚ ᱥᱟᱨ ᱠᱟᱜ ᱢᱮ, ᱥᱟᱹᱜᱩᱱ ᱠᱟᱜ ᱢᱮ ᱛᱚᱵᱮ ᱜᱚᱸᱥᱟᱭ᱾ ᱚᱞᱚᱜ ᱠᱚ ᱯᱟᱲᱦᱟᱜ ᱟᱠᱚ, ᱚᱱᱟ ᱠᱚᱨᱮ ᱛᱟᱞᱟ ᱨᱮ ᱛᱟᱸᱜᱮ ᱢᱮ ᱛᱚᱵᱮ ᱜᱚᱸᱥᱟᱭ, ᱵᱟᱦᱨᱮ ᱨᱮᱱᱟᱜ ᱵᱟᱹᱲᱤᱡ ᱦᱚᱭ ᱠᱚ ᱩᱱᱠᱩ ᱪᱮᱛᱟᱱ ᱨᱮ ᱟᱞᱚᱢ ᱞᱟᱜᱟᱣ ᱦᱚᱪᱚᱣᱟᱜ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱫᱟᱲᱮ ᱱᱟᱣᱟ ᱨᱟᱹᱥ ᱪᱟᱨᱮ ᱠᱚ ᱥᱟᱨᱮ ᱠᱚᱜ ᱢᱟ, ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱛᱚᱵᱮ ᱜᱚᱸᱥᱟᱭ, ᱦᱮᱥᱮᱡ ᱜᱮ ᱥᱮᱠᱮᱡ ᱜᱮ᱾ ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱜᱮ ᱛᱟᱦᱮᱸ ᱠᱚᱜ ᱢᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱛᱚᱵᱮ ᱜᱚᱸᱥᱟᱭ ᱱᱚᱜᱼᱚᱭ ᱪᱮᱦᱮᱞ ᱠᱚᱜ ᱵᱚᱦᱮᱞ ᱠᱚᱜ ᱛᱟᱵᱚᱱᱟ᱾ ᱱᱚᱜᱼᱚᱭ ᱛᱚᱵᱮ ᱱᱚᱰᱮ ᱜᱮ ᱯᱟᱨᱴ 2 ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾